ᱵᱚᱭᱦᱟ, ᱟᱹᱰᱤ ᱥᱟᱺᱜᱤᱧ ᱛᱮ ᱪᱟᱞᱟᱜ ᱦᱩᱭᱟᱹᱧᱟᱹ, ᱥᱤᱨᱯ ᱚᱱᱟ ᱵᱟᱰᱟᱭ ᱞᱟᱹᱜᱤᱫ ᱛᱮ ᱤᱧ ᱫᱩᱧ ᱚᱠᱚᱭ ᱠᱟᱱᱟ᱾ ᱢᱟᱹᱱᱢᱤ ᱡᱤᱭᱚᱱ ᱨᱮ ᱡᱮᱞᱮᱠᱟ ᱥᱤᱠᱷᱱᱟᱹᱛ ᱨᱮᱱᱟᱜ ᱢᱩᱪᱟᱹᱫ ᱵᱟᱹᱱᱩᱜ ᱟᱱᱟᱝ, ᱚᱱᱠᱟ ᱜᱮ ᱠᱩᱠᱞᱤ ᱟᱨ ᱛᱮᱞᱟ ᱨᱮᱱᱟᱜ ᱦᱚᱸ ᱢᱩᱪᱟᱹᱫ ᱵᱟᱹᱱᱩᱜ ᱟᱱᱟᱝ᱾ ᱢᱮᱱᱠᱷᱟᱱ ᱟᱢ ᱢᱤᱫ ᱫᱷᱟᱣ ᱮᱢ ᱠᱩᱞᱤ ᱟᱠᱟᱱᱟ, ᱟᱢ ᱫᱚᱢ ᱚᱠᱚᱭ ᱠᱟᱱᱟ? ᱛᱟᱲᱟᱢ ᱛᱟᱲᱟᱢ ᱛᱮ ᱢᱟᱹᱱᱢᱤ ᱡᱤᱭᱚᱱ ᱜᱚᱥᱚ ᱢᱚᱥᱚᱫᱚᱜᱼᱟ, ᱚᱠᱚᱭ ᱦᱚᱸ ᱵᱟᱝ ᱠᱚ ᱠᱩᱞᱤ ᱢᱮᱭᱟ, ᱟᱢ ᱫᱚᱢ ᱚᱠᱚᱭ ᱠᱟᱱᱟ? ᱩᱱ ᱫᱚ ᱡᱟᱦᱟᱸ ᱛᱤᱱᱟᱹᱜ ᱨᱤᱠᱟᱹ ᱠᱟᱛᱮ ᱨᱮᱦᱚᱸ ᱟᱢᱟᱜ ᱫᱷᱚᱱ ᱥᱚᱢᱯᱚᱛᱛᱤ ᱚᱦᱚᱢ ᱤᱫᱤ ᱠᱮᱭᱟ᱾ ᱡᱟᱦᱟᱸ ᱛᱤᱱᱟᱹᱜ ᱴᱟᱠᱟ ᱯᱩᱭᱥᱟᱹ ᱛᱟᱦᱮᱱ ᱛᱟᱢ ᱨᱮᱦᱚᱸ ᱟᱢᱟᱜ ᱜᱚᱡ ᱦᱚᱲᱢᱚ ᱟᱢᱛᱮ ᱚᱦᱚᱢ ᱤᱫᱤ ᱥᱮᱴᱮᱨ ᱠᱮᱭᱟ ᱚᱱᱟ ᱢᱟᱲ ᱜᱷᱟᱹᱴᱤ ᱫᱷᱟᱹᱵᱤᱡ᱾ ᱟᱢᱟᱝ ᱨᱟᱹᱜᱤ ᱟᱹᱲᱤᱥ ᱟᱢ ᱴᱷᱮᱱ ᱜᱮ ᱛᱟᱦᱮᱱᱟ, ᱚᱠᱚᱭ ᱦᱚᱸ ᱵᱟᱝ ᱠᱚ ᱨᱮᱡ ᱢᱮᱭᱟ᱾ ᱛᱮᱦᱮᱧ ᱵᱤᱨ ᱵᱩᱨᱩ ᱵᱟᱜᱟᱦᱤ ᱞᱮᱠᱟ ᱜᱚᱴᱟ ᱢᱟᱹᱱᱢᱤ ᱡᱤᱭᱚᱱ ᱵᱟᱜᱟᱦᱤ ᱟᱠᱟᱱᱟ᱾ ᱴᱟᱠᱟ ᱯᱩᱭᱥᱟᱹ ᱠᱷᱟᱹᱛᱤᱨ ᱢᱟᱹᱱᱢᱤ ᱡᱤᱭᱚᱱ ᱠᱚ ᱮᱢ ᱮᱫᱟ, ᱢᱮᱱᱠᱷᱟᱱ ᱥᱟᱹᱨᱤ ᱫᱩᱞᱟᱹᱲ ᱟᱸᱜᱚᱪ ᱞᱟᱹᱜᱤᱫ ᱩᱭᱦᱟᱹᱨ ᱵᱟᱹᱱᱩᱜ ᱟᱱ ᱛᱟᱠᱚᱣᱟ᱾ ᱚᱠᱚᱭ ᱵᱚᱭᱦᱟ ᱪᱚᱭ ᱢᱤᱛᱟᱹᱧ ᱠᱟᱱᱟ, "ᱵᱚᱭᱦᱟ, ᱟᱢ ᱥᱟᱨᱟ ᱜᱷᱟᱹᱲᱤᱢ ᱞᱟᱸᱫᱟᱭᱮᱫᱟ ᱪᱮᱫᱟᱜ?" ᱟᱫᱚᱧ ᱢᱮᱛᱟᱭ ᱠᱟᱱᱟ, "ᱨᱟᱜ ᱫᱚ ᱤᱧ ᱤᱧᱟᱹᱜ ᱟᱹᱰᱤ ᱚᱱᱛᱚᱨ ᱞᱟᱛᱟᱨ ᱨᱤᱧ ᱛᱚᱯᱟ ᱟᱹᱜᱩ ᱟᱠᱟᱫᱮᱭᱟ᱾" ᱵᱚᱭᱦᱟ, ᱫᱩᱱᱤᱭᱟᱹ ᱨᱮᱱ ᱦᱚᱲ ᱢᱟ ᱦᱟᱨᱟᱣ ᱟᱠᱟᱱ ᱦᱚᱲ ᱜᱮ ᱟᱨ ᱫᱚᱦᱲᱟ ᱛᱮ ᱦᱟᱨᱟᱣ ᱥᱟᱱᱟ ᱠᱚᱣᱟ᱾ ᱟᱢᱛᱮ ᱟᱢ ᱡᱩᱫᱤ ᱵᱟᱢ ᱥᱩᱫᱷᱨᱟᱹᱜᱼᱟ, ᱫᱩᱱᱤᱭᱟᱹ ᱨᱮᱱᱟᱜ ᱚᱱᱠᱟᱱ ᱫᱟᱲᱮ ᱵᱟᱹᱱᱩᱜᱼᱟ ᱟᱢᱮ ᱥᱩᱫᱷᱨᱟᱹᱣ ᱢᱮᱭᱟ᱾ ᱢᱤᱫ ᱫᱤᱱ ᱢᱤᱫᱴᱟᱝ ᱦᱚᱲᱤᱧ ᱢᱮᱛᱟᱭ ᱠᱟᱱᱟ, "ᱟᱢ ᱮᱠᱞᱟ ᱛᱮ ᱱᱚᱣᱟ ᱫᱩᱱᱤᱭᱟᱹᱢ ᱵᱚᱫᱚᱞ ᱫᱟᱲᱮᱭᱟᱜᱼᱟ?" ᱟᱫᱚ ᱩᱱᱤ ᱦᱚᱲᱮ ᱢᱤᱛᱟᱹᱧ ᱠᱟᱱᱟ, "ᱫᱩᱱᱤᱭᱟᱹ ᱫᱚ ᱵᱟᱹᱧ ᱵᱚᱫᱚᱞ ᱫᱟᱲᱮᱭᱟᱜᱼᱟ, ᱱᱚᱣᱟ ᱫᱚ ᱮᱠᱟᱞ ᱥᱟᱹᱨᱤ ᱠᱟᱛᱷᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ, ᱱᱤᱱᱟᱹᱜ ᱜᱟᱱ ᱫᱚ ᱫᱤᱞ ᱫᱟᱲᱮ ᱢᱮᱱᱟᱜ ᱟᱱ ᱛᱤᱧᱟᱹ, ᱡᱟᱦᱟᱸᱛᱮ ᱤᱧᱟᱹᱜ ᱡᱤᱭᱚᱱ ᱫᱚᱧ ᱵᱚᱫᱚᱞ ᱫᱟᱲᱮᱭᱟᱜ ᱜᱮᱭᱟ᱾" ᱦᱚᱲ ᱧᱮᱞᱛᱮ ᱦᱩᱰᱤᱧᱮᱢ ᱢᱚᱱᱮᱜ ᱠᱟᱱᱟ, ᱢᱮᱱᱠᱷᱟᱱ ᱩᱱᱠᱩ ᱦᱚᱲ ᱠᱷᱚᱱᱮᱢ ᱦᱩᱰᱤᱧ ᱜᱮᱭᱟ, ᱡᱟᱦᱟᱸᱭ ᱟᱢ ᱠᱷᱚᱱ ᱦᱚᱸᱠᱚ ᱦᱩᱰᱤᱧ ᱜᱮᱭᱟ᱾ ᱟᱸᱫᱟ ᱛᱮ ᱪᱟᱸᱫᱟ ᱠᱟᱛᱮᱫ ᱟᱢᱟᱜ ᱡᱤᱭᱚᱱᱮᱢ ᱵᱚᱨᱵᱟᱫ ᱜᱤᱰᱤ ᱠᱟᱜ ᱠᱟᱱᱟ᱾ ᱦᱟᱯᱮᱱ ᱡᱚᱠᱷᱚᱱ ᱟᱢᱟᱜ ᱩᱭᱦᱟᱹᱨ, ᱩᱭᱦᱟᱹᱨ ᱫᱚᱨᱭᱟ ᱨᱮ ᱡᱚᱵᱮ ᱛᱟᱦᱮᱱᱟ, ᱩᱱᱮᱢ ᱩᱭᱦᱟᱹᱨᱟ, ᱟᱢᱟᱜ ᱡᱟᱸᱜᱟ ᱫᱚ ᱟᱢᱜᱮᱢ ᱛᱚᱞ ᱫᱚᱦᱚ ᱞᱮᱫ ᱛᱟᱢᱟ᱾ ᱱᱤᱛ ᱦᱚᱸ ᱚᱠᱛᱚ ᱢᱮᱱᱟᱜ ᱜᱮᱭᱟ ᱵᱚᱭᱦᱟ, ᱟᱢ ᱵᱮᱨᱮᱫ ᱢᱮ ᱟᱨ ᱛᱟᱲᱟᱢ ᱢᱮ᱾ ᱚᱵᱚᱨ ᱟᱠᱟ ᱜᱮᱢ ᱛᱟᱦᱮᱱ ᱠᱷᱟᱱ ᱟᱢ ᱫᱚᱠᱚ ᱠᱚᱞᱥᱟ ᱢᱮᱜᱟᱞ ᱢᱮᱜᱮᱭᱟ᱾ ᱫᱩᱱᱤᱭᱟᱹ ᱫᱚ ᱟᱢᱟᱜ ᱢᱮᱫ ᱫᱟᱜ ᱫᱚ ᱵᱟᱭ ᱧᱮᱞᱟ ᱵᱚᱭᱦᱟ, ᱟᱢᱟᱜ ᱢᱮᱦᱱᱚᱛ ᱜᱮᱭ ᱧᱮᱞᱟ᱾ ᱢᱤᱫ ᱫᱤᱱ ᱢᱤᱫ ᱵᱚᱭᱦᱟᱭ ᱢᱤᱛᱟᱹᱧ ᱠᱟᱱᱟ, "ᱫᱩᱞᱟᱹᱲ ᱤᱧᱮ ᱨᱟᱜ ᱦᱚᱪᱚ ᱟᱠᱟᱫᱤᱧᱟᱹ, ᱪᱮᱫ ᱤᱧ ᱪᱤᱠᱟᱹ ᱞᱮᱠᱷᱟᱱ ᱩᱱᱤᱧ ᱨᱟᱜ ᱦᱚᱪᱚ ᱫᱟᱲᱮᱭᱟᱭᱟ?" ᱟᱫᱚᱧ ᱢᱮᱛᱟᱭ ᱠᱟᱱᱟ, "ᱚᱱᱟ ᱨᱮᱱᱟᱜ ᱫᱚ ᱢᱤᱫᱴᱟᱝ ᱜᱮ ᱛᱮᱞᱟ ᱵᱟᱧᱪᱟᱣ ᱠᱟᱛᱮ ᱢᱮᱱᱟᱜᱼᱟ᱾ ᱡᱮ ᱦᱤᱞᱳᱜ ᱟᱢᱟᱜ ᱢᱚᱪᱟ ᱨᱮ ᱞᱟᱸᱫᱟ ᱯᱷᱩᱴᱮᱞᱚᱜᱼᱟ, ᱮᱱ ᱦᱤᱞᱳᱜ ᱜᱮ ᱩᱱᱤᱭ ᱨᱟᱜᱟ᱾ ᱟᱢᱟᱜ ᱢᱚᱪᱟ ᱨᱮᱱᱟᱜ ᱞᱟᱸᱫᱟ ᱜᱮ ᱩᱱᱤᱭ ᱨᱟᱜ ᱦᱚᱪᱚ ᱫᱟᱲᱮᱭᱟᱭᱟ᱾ ᱟᱢ ᱞᱟᱸᱫᱟᱭ ᱢᱮ, ᱩᱱᱤ ᱟᱡ ᱟᱡ ᱛᱮᱜᱮᱭ ᱨᱟᱜᱟ᱾" ᱟᱢ ᱟᱢᱛᱮ ᱵᱟᱲᱟᱭ ᱨᱮᱱᱟᱜ ᱟᱹᱰᱤ ᱜᱮ ᱞᱟᱹᱠᱛᱤ ᱢᱮᱱᱟᱜ ᱟᱠᱟᱫᱟ ᱵᱚᱭᱦᱟ᱾ ᱡᱟᱦᱟᱸ ᱛᱤᱱᱟᱹᱜ ᱵᱟᱲᱟᱭ ᱠᱟᱛᱮ ᱨᱮᱦᱚᱸ ᱟᱢᱛᱮ ᱟᱢ ᱵᱟᱢ ᱵᱟᱰᱟᱭ ᱞᱮᱱᱠᱷᱟᱱ, ᱢᱮᱱᱢᱮ ᱟᱢ ᱫᱚ ᱪᱮᱫ ᱦᱚᱸ ᱵᱟᱢ ᱵᱟᱰᱟᱭ ᱟᱠᱟᱫᱟ᱾ ᱟᱢᱟᱜ ᱫᱟᱲᱮ ᱡᱩᱫᱤ ᱟᱢᱛᱮ ᱵᱟᱢ ᱟᱭ ᱩᱢᱟᱹᱱ ᱫᱟᱲᱮᱭᱟᱜᱼᱟ, ᱛᱟᱦᱞᱮ ᱠᱷᱟᱱ ᱟᱢ ᱫᱚ ᱪᱮᱫ ᱦᱚᱸ ᱜᱮ ᱵᱟᱢ ᱪᱤᱠᱟᱹ ᱫᱟᱲᱮᱭᱟᱜᱼᱟ᱾ ᱟᱢ ᱡᱟᱦᱟᱸ ᱛᱤᱱᱟᱹᱜ ᱜᱮ ᱫᱩᱱᱤᱭᱟᱹ ᱵᱤᱥᱥᱟᱹᱥᱟᱭ ᱢᱮ ᱵᱚᱭᱦᱟ, ᱟᱢᱛᱮ ᱟᱢ ᱴᱷᱮᱱ ᱡᱩᱫᱤ ᱵᱤᱥᱥᱟᱹᱥ ᱵᱟᱝ ᱛᱟᱦᱮᱱᱟ, ᱟᱢ ᱫᱩᱱᱤᱭᱟᱹ ᱛᱤᱥ ᱦᱚᱸ ᱵᱟᱭ ᱵᱤᱥᱥᱟᱹᱥᱟᱢᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱜᱮᱜᱮᱨ ᱥᱮᱛᱟ ᱫᱚᱭ ᱜᱮᱜᱮᱨ ᱜᱮᱭᱟ, ᱢᱮᱱᱠᱷᱟᱱ ᱩᱱᱤ ᱜᱮᱨ ᱢᱮᱭᱟᱭ ᱢᱮᱱᱛᱮ ᱟᱢ ᱫᱚ ᱟᱞᱚᱢ ᱜᱮᱨ ᱨᱩᱣᱟᱹᱲᱮᱭᱟ᱾ ᱟᱢ ᱡᱟᱦᱟᱸᱭᱮ ᱠᱷᱚᱛᱤ ᱟᱠᱟᱫ ᱛᱟᱢᱟ, ᱩᱱᱤᱭᱟᱜ ᱫᱚ ᱛᱤᱥ ᱦᱚᱸ ᱟᱞᱚᱢ ᱠᱷᱚᱛᱤ ᱛᱟᱭᱟ᱾ ᱟᱢ ᱟᱨᱡᱟᱣ ᱢᱮ, ᱟᱢᱟᱝ ᱜᱮ ᱛᱟᱹᱦᱩ ᱵᱚᱨᱠᱮᱛᱚᱜ ᱛᱟᱢᱟ᱾ ᱢᱤᱫᱴᱟᱝ ᱠᱟᱛᱷᱟ ᱡᱤᱭᱚᱱ ᱵᱷᱳᱨ ᱩᱭᱦᱟᱹᱨ ᱫᱚᱦᱚᱭ ᱢᱮ, ᱫᱷᱚᱱᱮᱢ ᱮᱢᱟ ᱠᱚ ᱠᱷᱟᱱ, ᱫᱷᱚᱱ ᱮᱢ ᱠᱟᱛᱮ ᱫᱚ ᱟᱢᱟᱜ ᱚᱲᱟᱜ ᱨᱮᱱᱟᱜ ᱫᱷᱚᱱ ᱜᱮ ᱪᱟᱞᱟᱣ ᱫᱟᱲᱮᱭᱟᱜᱼᱟ, ᱢᱮᱱᱠᱷᱟᱱ ᱚᱲᱟᱜ ᱨᱮᱱ ᱞᱚᱠᱠᱷᱤ ᱫᱚ ᱵᱟᱝ ᱮ ᱪᱟᱞᱟᱜᱼᱟ᱾ ᱟᱢ ᱱᱟᱯᱟᱭ ᱩᱭᱦᱟᱹᱨ ᱵᱷᱟᱵᱽᱱᱟ ᱫᱚᱦᱚᱭ ᱢᱮ, ᱟᱢᱟᱜ ᱱᱟᱯᱟᱭ ᱩᱭᱦᱟᱹᱨ ᱵᱷᱟᱵᱽᱱᱟ ᱜᱮ ᱟᱢ ᱢᱟᱲᱟᱝ ᱥᱮᱫ ᱮ ᱞᱟᱦᱟ ᱤᱫᱤ ᱢᱮᱭᱟ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾